ᱠᱩᱞᱦᱤ ᱨᱮ ᱪᱮᱫ ᱞᱮᱠᱟ ᱫᱟᱜ ᱞᱤᱸᱡᱤᱜ ᱠᱟᱱᱟ, ᱛᱮᱦᱮᱧᱟᱜ ᱯᱟᱜᱚ ᱢᱳᱥᱚᱢ ᱪᱮᱫ ᱞᱮᱠᱟ, ᱚᱱᱟ ᱵᱟᱹᱫᱽ ᱴᱟᱺᱰᱤ ᱥᱮᱫ ᱱᱟᱦᱟᱜ ᱫᱟᱬᱟᱱᱤᱧ ᱪᱟᱞᱟᱣ ᱧᱚᱜᱚᱜ ᱠᱟᱱᱟ᱾ ᱦᱟᱯᱮ ᱛᱤᱱᱟᱹᱜ ᱥᱚᱠᱛᱚ ᱫᱟᱜ ᱰᱟᱵᱽᱨᱟ ᱟᱠᱟᱱᱟ, ᱢᱟᱱᱮ ᱩᱱᱟᱹᱜ ᱯᱚᱦᱚ ᱫᱟᱜ ᱫᱚ ᱜᱚᱰᱟ ᱨᱮᱦᱚᱸ ᱜᱚᱰᱟ ᱨᱮ ᱫᱟᱜ ᱛᱤᱸᱜᱩ ᱟᱠᱟᱱᱟ᱾ ᱟᱨ ᱵᱟᱹᱫᱽ ᱨᱮ ᱪᱮᱫ ᱞᱮᱠᱟ ᱦᱩᱭ ᱟᱠᱟᱱᱟ ᱮᱱᱛᱮᱫ, ᱦᱟᱯᱮ ᱟᱹᱣᱨᱤ ᱱᱟᱦᱟᱜ ᱤᱧ ᱪᱟᱞᱟᱜᱼᱟ᱾ ᱱᱚᱝᱠᱟ ᱱᱟᱡᱟᱨᱟ ᱧᱮᱞ ᱫᱟᱲᱮᱭᱟᱜ ᱠᱟᱱᱟ ᱯᱮ, ᱯᱩᱨᱟᱹ ᱪᱟᱛᱚᱢ ᱥᱟᱵ ᱠᱟᱛᱮᱧ ᱦᱮᱡ ᱟᱠᱟᱱᱟ ᱱᱚᱛᱮ ᱵᱷᱤᱰᱤᱭᱳ ᱥᱩᱴ ᱞᱟᱹᱜᱤᱫ᱾ ᱫᱟᱜ ᱢᱟ ᱯᱩᱨᱟᱹ ᱯᱮᱨᱮᱡ ᱪᱟᱵᱟᱭᱮᱱᱟ ᱜᱚᱴᱟ, ᱟᱲᱮ ᱠᱚ ᱟᱲᱮ ᱡᱟᱠᱮ ᱥᱟᱨᱮᱲ ᱪᱟᱵᱟᱜ ᱠᱟᱱᱟ᱾ ᱩᱱᱟᱹᱜ ᱯᱚᱦᱚ ᱫᱟᱜ ᱮ ᱧᱩᱨᱮᱜᱼᱟ, ᱢᱟᱱᱮ ᱜᱚᱴᱟ ᱧᱤᱫᱟᱹ ᱱᱚᱝᱠᱟ ᱡᱩᱫᱤ ᱧᱩᱨᱟᱭ, ᱱᱚᱣᱟ ᱠᱚᱫᱚ ᱩᱱᱩᱢ ᱪᱟᱵᱟᱜᱼᱟ, ᱴᱳᱴᱟᱞ ᱱᱚᱣᱟ ᱠᱚ ᱩᱱᱩᱢ ᱪᱟᱵᱟᱜᱼᱟ᱾ ᱱᱚᱝᱠᱟᱛᱮ ᱥᱟᱨᱮᱲ ᱩᱛᱟᱹᱨᱚᱜ ᱠᱟᱱᱟ ᱫᱟᱜ ᱵᱷᱟᱹᱭ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱦᱟᱱᱮ ᱜᱷᱟᱹᱴᱤ ᱠᱚ ᱜᱷᱟᱹᱴᱤ ᱴᱚᱨᱚᱰᱟᱝ ᱠᱚ ᱚᱰᱟᱣ ᱟᱠᱟᱫᱼᱟ ᱯᱩᱨᱟᱹ ᱦᱟᱹᱠᱩ ᱞᱟᱹᱜᱤᱫ ᱛᱮ᱾ ᱱᱚᱣᱟ ᱫᱚ ᱯᱩᱠᱷᱨᱤ ᱠᱟᱱᱟ ᱥᱮ ᱪᱮᱫ ᱠᱟᱱᱟ, ᱢᱟᱥᱮ ᱞᱟᱹᱭ ᱯᱮ ᱛᱟᱵᱚ ᱠᱚᱢᱮᱱᱴ ᱠᱟᱛᱮ᱾ ᱵᱟᱹᱫᱽ ᱦᱚᱸ ᱯᱩᱠᱷᱨᱤ ᱛᱮ ᱵᱚᱫᱚᱞ ᱩᱛᱟᱹᱨ ᱮᱱᱟ᱾